ᱦᱟᱭ ᱯᱷᱨᱮᱱᱰᱥ, ᱥᱟᱱᱟᱢ ᱠᱚᱜᱮ ᱡᱚᱦᱟᱨ᱾ ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱨᱤᱧ ᱥᱟᱹᱜᱩᱱ ᱫᱟᱨᱟᱢᱮᱫ ᱯᱮᱭᱟ ᱟᱨ ᱟᱥᱟᱧ ᱯᱟᱞᱮ ᱡᱚᱛᱚ ᱦᱚᱲ ᱱᱟᱯᱟᱭ ᱨᱮᱜᱮ ᱢᱮᱱᱟᱜ ᱟᱠᱟᱫ ᱯᱮᱭᱟ᱾ ᱛᱚᱵᱮ ᱜᱟᱛᱮ ᱠᱚ, ᱛᱮᱦᱮᱧ ᱫᱚ ᱢᱤᱫᱴᱤᱡ ᱢᱟᱱᱮ ᱵᱷᱮᱠᱥᱤᱱ ᱡᱟᱦᱟᱸ ᱵᱚᱱ ᱟᱸᱡᱚᱢ ᱵᱟᱲᱟ ᱟᱠᱟᱫ ᱜᱮᱭᱟ, ᱚᱱᱟ ᱠᱳᱨᱳᱱᱟ ᱵᱷᱮᱠᱥᱤᱱ ᱦᱮᱸ ᱪᱮ, ᱟᱫᱚ ᱚᱱᱟ ᱵᱷᱮᱠᱥᱤᱱ ᱢᱟᱱᱮ ᱮᱢᱚᱜ ᱠᱟᱱᱟ ᱠᱚ, ᱟᱫᱚ ᱚᱱᱟ ᱟᱹᱜᱩ ᱜᱮᱵᱚᱱ ᱥᱮᱱᱚᱜ ᱠᱟᱱᱟ ᱦᱮᱸ ᱪᱮ, ᱟᱨ ᱪᱮᱫ ᱞᱮᱠᱟ ᱠᱚ ᱞᱟᱜᱟᱣ ᱟᱵᱚᱱ ᱠᱟᱱᱟ, ᱵᱷᱮᱠᱥᱤᱱ ᱠᱚ ᱮᱢᱟ ᱵᱚᱱ ᱠᱟᱱᱟ ᱦᱮᱸ ᱪᱮ, ᱟᱨ ᱚᱱᱟ ᱵᱷᱮᱠᱥᱤᱱ ᱤᱫᱤ ᱞᱟᱹᱜᱤᱫ ᱠᱷᱟᱱ ᱪᱮᱫ ᱫᱚᱨᱠᱟᱨᱚᱜᱼᱟ, ᱟᱨ ᱚᱱᱟ ᱵᱷᱤᱰᱤᱭᱳ ᱜᱮ ᱧᱮᱞ ᱛᱟᱵᱚᱱ ᱢᱟ, ᱟᱨ ᱚᱠᱟ ᱞᱮᱠᱟ ᱵᱷᱮᱠᱥᱤᱱ ᱠᱚ ᱮᱢᱟ ᱵᱚᱱ ᱠᱟᱱᱟ ᱦᱮᱸ ᱪᱮ, ᱚᱱᱟ ᱯᱷᱟᱥᱴ ᱠᱷᱚᱱ ᱞᱟᱥᱴ ᱫᱷᱟᱹᱵᱤᱡ ᱧᱮᱞ ᱛᱟᱵᱚᱱ ᱯᱮ ᱦᱮᱸ ᱪᱮ᱾ ᱟᱨ ᱟᱹᱰᱤᱜᱟᱱ ᱵᱟᱝ ᱵᱤᱞᱚᱢ ᱟᱛᱮ ᱪᱚᱞᱚ ᱛᱚᱵᱮ ᱚᱱᱟ ᱵᱷᱤᱰᱤᱭᱳ ᱜᱮᱵᱚᱱ ᱧᱮᱞ ᱩᱛᱟᱹᱨ ᱞᱮᱜᱮ᱾ ᱛᱚᱵᱮ ᱯᱷᱨᱮᱱᱰᱥ, ᱱᱚᱣᱟ ᱯᱮ ᱧᱮᱞᱮᱫ ᱜᱮᱭᱟ, ᱱᱤᱛᱚᱜ ᱫᱚ ᱱᱚᱣᱟ ᱟᱫᱷᱟᱨ ᱠᱟᱨᱰ ᱠᱚ ᱮᱱᱴᱨᱤᱭᱮᱫ ᱛᱟᱵᱚᱱᱟ ᱦᱮᱸ ᱪᱮ᱾ ᱱᱚᱣᱟ ᱮᱱᱴᱨᱤᱭᱮᱫᱼᱟ ᱠᱚ ᱦᱮᱸ ᱪᱮ᱾ ᱱᱚᱣᱟ ᱫᱚ ᱢᱟᱱᱮ ᱱᱟᱦᱟᱜ ᱯᱷᱟᱥᱴ ᱰᱳᱡᱽ ᱞᱟᱹᱜᱤᱫ ᱱᱚᱣᱟ ᱫᱚ ᱮᱱᱴᱨᱤ ᱦᱩᱭᱩᱜ ᱠᱟᱱ ᱛᱟᱵᱚᱱᱟ ᱦᱮᱸ ᱪᱮ᱾ ᱱᱚᱣᱟ ᱮᱱᱴᱨᱤ ᱯᱚᱨᱮ ᱛᱟᱨᱯᱚᱨᱮ ᱚᱱᱟ ᱯᱚᱨᱮ ᱱᱟᱦᱟᱜ ᱚᱸᱰᱮ ᱟᱨᱦᱚᱸ ᱚᱱᱟ ᱠᱷᱟᱛᱟ ᱨᱮᱠᱚ ᱮᱱᱴᱨᱤ ᱵᱚᱱᱟ ᱦᱮᱸ ᱪᱮ᱾ ᱛᱟᱨᱯᱚᱨᱮ ᱚᱱᱟ ᱠᱷᱟᱛᱟ ᱨᱮ ᱱᱤᱛᱚᱜ ᱠᱚ ᱮᱱᱴᱨᱤᱭᱮᱫ ᱵᱚᱱᱟ ᱦᱮᱸ ᱪᱮ᱾ ᱛᱟᱨᱯᱚᱨᱮ ᱱᱚᱣᱟ ᱮᱱᱴᱨᱤ ᱯᱚᱨᱮ ᱢᱤᱫᱴᱤᱡ ᱚᱱᱮ ᱯᱮ ᱧᱮᱞᱮᱫ ᱜᱮ ᱛᱟᱵᱚᱱᱟ, ᱡᱟᱦᱟᱸ ᱫᱚ ᱱᱟᱦᱟᱜ ᱚᱱᱮ ᱠᱟᱜᱽᱡᱚ ᱞᱮᱠᱟᱱᱟᱜ ᱢᱤᱫᱴᱤᱡ ᱱᱟᱦᱟᱜ ᱠᱚ ᱮᱢᱟ ᱵᱚᱱ ᱠᱟᱱᱟ ᱦᱮᱸ ᱪᱮ᱾ ᱚᱱᱟᱨᱮ ᱥᱮᱠᱮᱱᱰ ᱰᱳᱡᱽ ᱵᱟᱠᱷᱨᱟ ᱦᱚᱸ ᱚᱞ ᱧᱚᱜ ᱠᱚᱜ ᱜᱮᱭᱟ ᱦᱮᱸ ᱪᱮ᱾ ᱛᱟᱨᱯᱚᱨᱮ ᱚᱱᱟ ᱮᱱᱴᱨᱤ ᱯᱚᱨᱮ ᱛᱟᱨᱯᱚᱨᱮ ᱚᱱᱟ ᱠᱟᱜᱽᱡᱚ ᱢᱤᱫᱴᱤᱡ ᱠᱚ ᱮᱢᱟ ᱵᱚᱱᱟ ᱟᱨ ᱚᱱᱟ ᱟᱫᱷᱟᱨ ᱠᱟᱨᱰ ᱦᱮᱸ ᱪᱮ᱾ ᱟᱨ ᱚᱱᱟ ᱟᱫᱷᱟᱨ ᱠᱟᱨᱰ ᱟᱨ ᱚᱱᱟ ᱥᱟᱵ ᱠᱟᱛᱮ ᱵᱚᱱ ᱪᱟᱞᱟᱜᱼᱟ᱾ ᱛᱟᱨᱯᱚᱨᱮ ᱫᱚ ᱱᱟᱦᱟᱜ ᱚᱱᱟ ᱵᱷᱤᱛᱨᱤ ᱥᱮᱫ ᱱᱟᱦᱟᱜ ᱦᱮᱸ ᱪᱮ, ᱚᱱᱟ ᱫᱚ᱾ ᱟᱨ ᱚᱱᱟ ᱵᱟᱠᱚ ᱮᱢ ᱟᱠᱟᱫ ᱵᱷᱳᱨ ᱫᱚ ᱵᱟᱵᱚ ᱥᱮᱱ ᱫᱟᱲᱮᱭᱟᱜᱼᱟ᱾ ᱪᱮᱫᱟᱜ ᱪᱤᱠᱟᱹ ᱥᱮ ᱚᱱᱟ ᱠᱚ ᱮᱢᱟ ᱵᱚᱱᱟ, ᱛᱟᱨᱯᱚᱨᱮ ᱚᱱᱟ ᱵᱷᱤᱛᱨᱤ ᱥᱮᱫ ᱵᱚᱱ ᱥᱮᱱᱚᱜᱼᱟ ᱦᱮᱸ ᱪᱮ᱾ ᱪᱚᱞᱚ ᱛᱚᱵᱮ ᱚᱱᱛᱮ ᱧᱮᱞ ᱛᱟᱵᱚᱱ ᱢᱟ ᱦᱮᱸ ᱥᱮ᱾ ᱱᱚᱜᱼᱚᱭ ᱯᱮ ᱧᱮᱞ ᱠᱮᱫ ᱜᱮ ᱱᱟᱦᱟᱜ ᱛᱟᱵᱚᱱᱟ ᱦᱮᱸ ᱪᱮ᱾ ᱱᱚᱜᱼᱚᱭ ᱥᱟᱵ ᱦᱩᱭ ᱟᱠᱟᱱᱟ ᱦᱮᱸ ᱪᱮ᱾ ᱟᱨ ᱱᱤᱛᱚᱜ ᱫᱚ ᱚᱱᱟ ᱵᱷᱤᱛᱨᱤ ᱨᱮ ᱪᱟᱞᱟᱣ ᱦᱩᱭᱩᱜ ᱠᱟᱱ ᱛᱟᱵᱚᱱᱟ ᱦᱮᱸ ᱪᱮ, ᱚᱠᱟᱨᱮ ᱚᱱᱟ ᱵᱷᱮᱠᱥᱤᱱ ᱠᱚ ᱮᱢᱟ ᱵᱚᱱ ᱠᱟᱱᱟ᱾ ᱟᱨ ᱚᱸᱰᱮ ᱥᱮᱴᱮᱨ ᱦᱩᱭᱩᱜ ᱠᱟᱱ ᱛᱟᱵᱚᱱᱟ᱾ ᱱᱚᱜᱼᱚᱭ ᱯᱮ ᱧᱮᱞᱮᱫ ᱜᱮ ᱛᱟᱵᱚᱱᱟ, ᱯᱷᱟᱭᱱᱟᱞᱤ ᱱᱤᱛᱚᱝ ᱚᱱᱟ ᱨᱩᱢ ᱥᱮᱴᱮᱨ ᱦᱩᱭ ᱟᱠᱟᱱ ᱛᱟᱵᱚᱱᱟ ᱦᱮᱸ ᱪᱮ᱾ ᱟᱨ ᱱᱚᱜᱼᱚᱭ ᱯᱮ ᱧᱮᱞᱮᱫ ᱜᱮ ᱛᱟᱵᱚᱱᱟ, ᱱᱚᱰᱮ ᱫᱚ ᱵᱷᱮᱠᱥᱤᱱ ᱠᱚ ᱮᱢᱟ ᱵᱚᱱ ᱠᱟᱱᱟ ᱦᱮᱸ ᱪᱮ᱾ ᱟᱨ ᱚᱱᱟ ᱠᱳᱨᱳᱱᱟ ᱵᱷᱮᱠᱥᱤᱱ ᱱᱟᱦᱟᱜ ᱡᱟᱦᱟᱸ ᱫᱚ, ᱟᱨ ᱱᱚᱜᱼᱚᱭ ᱯᱮ ᱧᱮᱞᱮᱫ ᱜᱮ ᱛᱟᱵᱚᱱ, ᱟᱨ ᱱᱤᱛᱚᱜ ᱚᱱᱟ ᱱᱚᱜᱼᱚᱭ ᱯᱮ ᱧᱮᱞᱮᱫ ᱜᱮ ᱦᱮᱸ ᱪᱮ, ᱚᱱᱮ ᱠᱚ ᱮᱢᱟ ᱵᱚᱱ ᱞᱟᱹᱜᱤᱫ ᱱᱚᱜ᱾ ᱟᱨ ᱱᱤᱛᱚᱜ ᱯᱮ ᱧᱮᱞᱮᱫ ᱜᱮ ᱛᱟᱵᱚᱱᱟ, ᱱᱚᱜᱼᱚᱭ ᱠᱚ ᱧᱮᱞᱮᱫ ᱜᱮ ᱛᱟᱵᱚᱱᱟ ᱦᱮᱸ ᱪᱮ, ᱱᱤᱛᱚᱜ ᱚᱱᱮ ᱜᱩᱛᱩ ᱠᱮᱫ ᱜᱮ ᱛᱟᱵᱚᱱᱟᱭ ᱦᱮᱸ ᱪᱮ᱾ ᱟᱨ ᱜᱟᱛᱮ ᱠᱚ, ᱱᱚᱜᱼᱚᱭ ᱡᱟᱦᱟᱸ ᱯᱮ ᱧᱮᱞ ᱠᱮᱫ ᱛᱟᱵᱚᱱᱟ ᱱᱟᱦᱟᱜ, ᱦᱮᱸ ᱪᱮ, ᱱᱚᱣᱟ ᱵᱷᱮᱠᱥᱤᱱ ᱤᱫᱤ ᱦᱩᱭᱮᱱᱟ᱾ ᱟᱨ ᱱᱚᱣᱟ ᱨᱮ ᱵᱟᱲᱟᱭ ᱠᱟᱛᱮ ᱠᱚᱢᱮᱱᱴ ᱵᱚᱠᱥ ᱛᱮ ᱵᱟᱲᱟᱭ ᱦᱚᱪᱚᱧ ᱯᱮ, ᱦᱮᱸ ᱪᱮ᱾